ᱡᱚᱭ ᱦᱤᱱᱫ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ, ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱜᱟᱛᱮ ᱠᱚ, ᱟᱭᱢᱟ ᱜᱚᱴᱟᱝ ᱥᱴᱩᱰᱮᱱᱴ ᱠᱚ ᱧᱮᱞ ᱦᱩᱭ ᱠᱟᱱᱟ ᱥᱮ ᱟᱭᱢᱟ ᱜᱚᱴᱟᱝ ᱢᱟᱱᱮ ᱯᱟᱹᱴᱷᱩᱣᱟᱹ ᱜᱤᱫᱽᱨᱟᱹ ᱠᱚ ᱧᱮᱞ ᱦᱩᱭ ᱠᱟᱱᱟ, ᱛᱚ ᱩᱱᱠᱩ ᱫᱳᱭᱦᱤᱠ ᱥᱮ ᱯᱷᱤᱡᱤᱠᱮᱞ ᱡᱟᱦᱟᱸ ᱮᱯᱷᱚᱨᱴ, ᱯᱨᱚᱪᱩᱨ ᱠᱚ ᱮᱯᱷᱚᱨᱴᱟ, ᱠᱤᱱᱛᱩ ᱥᱟᱠᱥᱮᱥ ᱵᱟᱠᱚ ᱧᱟᱢᱟ᱾ ᱚᱱᱟ ᱠᱷᱟᱹᱛᱤᱨ ᱢᱤᱫ ᱥᱚᱢᱚᱭ ᱟᱠᱚ ᱰᱤᱯᱨᱮᱥᱚᱱ ᱨᱮᱠᱚ ᱦᱤᱡᱩᱜᱼᱟ, ᱨᱟᱥᱛᱟ ᱮᱴᱟᱜ ᱥᱮᱫ ᱠᱚ ᱤᱫᱤᱭᱟ᱾ ᱛᱮᱦᱮᱧ ᱩᱱᱠᱩ ᱯᱟᱹᱴᱷᱩᱣᱟᱹ ᱜᱤᱫᱽᱨᱟᱹ ᱠᱚ ᱞᱟᱹᱜᱤᱫ ᱢᱤᱫᱴᱟᱝ ᱠᱟᱛᱷᱟ ᱜᱤᱧ ᱞᱟᱹᱭ ᱟᱵᱚᱱᱟ, ᱡᱩᱫᱤ ᱡᱟᱦᱟᱱᱟᱜ ᱡᱤᱱᱤᱥ ᱨᱮ ᱥᱟᱠᱥᱮᱥ ᱧᱟᱢ ᱥᱟᱱᱟᱭᱮᱫ ᱵᱚᱱ ᱠᱷᱟᱡ, ᱛᱮ ᱯᱟᱲᱦᱟᱣ ᱦᱩᱭᱩᱜ, ᱵᱟᱝᱠᱷᱟᱱ ᱡᱮ ᱠᱳᱱᱳ ᱡᱤᱱᱤᱥ ᱨᱮ ᱡᱩᱫᱤ ᱥᱟᱠᱥᱮᱥ ᱧᱟᱢ ᱥᱟᱱᱟᱭᱮᱫ ᱵᱚᱱ ᱠᱷᱟᱡ, ᱛᱟᱦᱞᱮ ᱟᱵᱚ ᱯᱷᱤᱡᱤᱠᱮᱞ ᱥᱟᱶ ᱥᱟᱶᱛᱮ ᱢᱮᱱᱴᱟᱞ ᱦᱚᱸ ᱥᱴᱨᱚᱝ ᱦᱩᱭᱩᱜ ᱛᱟᱵᱚᱱᱟ᱾ ᱡᱩᱫᱤ ᱢᱮᱱᱴᱟᱞ ᱵᱟᱵᱚᱱ ᱥᱴᱨᱚᱝ ᱫᱟᱲᱮᱭᱟᱜᱼᱟ, ᱛᱟᱦᱞᱮ ᱟᱵᱚᱣᱟᱜ ᱞᱟᱹᱲᱦᱟᱹᱭ ᱠᱤᱱᱛᱩ ᱯᱷᱩᱞᱯᱷᱤᱞ ᱵᱟᱝ ᱦᱩᱭᱩᱜ ᱛᱟᱵᱚᱱᱟ᱾ ᱚᱱᱟ ᱠᱷᱟᱹᱛᱤᱨ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱱᱚᱣᱟ ᱠᱟᱛᱷᱟ ᱜᱤᱧ ᱞᱟᱹᱭ ᱟᱠᱚᱣᱟ ᱡᱮ ᱟᱵᱚᱣᱟᱜ ᱵᱤᱪᱟᱨ ᱫᱷᱟᱨᱟ ᱠᱤᱱᱛᱩ ᱵᱚᱦᱚᱜ ᱠᱷᱚᱡ ᱩᱰᱩᱠᱚᱜᱼᱟ᱾ ᱟᱢᱟᱜ ᱵᱤᱪᱟᱨ ᱫᱷᱟᱨᱟ ᱛᱮ ᱛᱤᱱᱟᱹᱜ ᱮᱢ ᱥᱴᱨᱚᱝ ᱠᱚᱜᱼᱟ, ᱟᱢ ᱪᱮᱛᱟᱱ ᱨᱮ ᱛᱤᱱᱟᱹᱜ ᱠᱮᱴᱮᱡ ᱯᱟᱹᱛᱭᱟᱹᱣ ᱛᱟᱦᱮᱱ ᱛᱟᱢᱟ, ᱩᱱᱟᱹᱜ ᱞᱚᱜᱚᱱ ᱜᱮ ᱥᱟᱠᱥᱮᱥ ᱮᱢ ᱧᱟᱢᱟ᱾ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱣᱟᱜ ᱢᱤᱫᱴᱟᱝ ᱢᱟᱨᱟᱝ ᱥᱚᱢᱚᱥᱥᱟ ᱦᱩᱭᱩᱜ ᱠᱟᱱᱟ, ᱩᱱᱠᱩ ᱟᱠᱚ ᱥᱮᱞᱯ ᱪᱮᱛᱟᱱ ᱨᱮ ᱠᱳᱱᱳ ᱫᱤᱱ ᱵᱤᱞᱤᱵᱷ ᱵᱟᱝ ᱛᱟᱦᱮᱱ ᱛᱟᱠᱚᱣᱟ, ᱮᱠ᱾ ᱫᱤᱛᱤᱭᱚ ᱱᱚᱢᱵᱚᱨ ᱦᱩᱭᱩᱜ ᱠᱟᱱᱟ, ᱩᱱᱠᱩᱣᱟᱜ ᱢᱤᱫᱴᱟᱝ ᱯᱞᱮᱱ ᱥᱮ ᱡᱟᱦᱟᱸ ᱠᱩᱠᱢᱩ, ᱨᱳᱰ ᱢᱮᱯ, ᱚᱱᱟ ᱴᱷᱤᱠ ᱵᱟᱠᱚ ᱛᱟᱦᱮᱱ ᱛᱟᱠᱚᱣᱟ᱾ ᱛᱚ ᱥᱴᱩᱰᱮᱱᱴ ᱦᱚᱭᱛᱳ ᱥᱩᱫᱷᱩ ᱯᱟᱲᱦᱟᱣ ᱞᱮᱱᱠᱷᱟᱡ ᱫᱚ ᱵᱟᱝ ᱜᱟᱱᱚᱜᱼᱟ, ᱯᱟᱲᱦᱟᱣ ᱢᱟᱲᱟᱝ ᱨᱮ ᱟᱢᱟᱜ ᱵᱤᱪᱟᱨ ᱫᱷᱟᱨᱟ ᱴᱷᱤᱠ ᱥᱴᱨᱚᱝ ᱦᱩᱭᱩᱜ ᱛᱟᱵᱚᱱᱟ, ᱟᱵᱚᱣᱟᱜ ᱯᱞᱮᱱ ᱴᱷᱤᱠ ᱫᱚᱦᱚ ᱦᱩᱭᱩᱜ ᱛᱟᱵᱚᱱᱟ, ᱛᱚᱵᱮ ᱟᱵᱚᱣᱟᱜ ᱥᱟᱠᱥᱮᱥ ᱵᱚᱱ, ᱢᱟᱱᱮ ᱥᱟᱠᱥᱮᱥ ᱴᱷᱮᱡ ᱵᱚᱱ ᱥᱮᱴᱮᱨᱚᱜᱼᱟ᱾ ᱡᱚᱛᱚ ᱫᱤᱱ ᱪᱟᱞᱟᱜ ᱠᱟᱱᱟ, ᱛᱚᱛᱚ ᱯᱨᱚᱪᱩᱨ ᱠᱚᱢᱯᱤᱴᱤᱥᱚᱱ ᱵᱟᱲᱦᱟᱜ ᱠᱟᱱᱟ ᱡᱮ ᱠᱳᱱᱳ ᱯᱷᱤᱞᱰ ᱨᱮ᱾ ᱡᱩᱫᱤ ᱱᱤᱛᱚᱜ ᱧᱮᱞᱟᱵᱚᱱ, ᱟᱵᱚ ᱡᱟᱦᱟᱸᱭ ᱢᱤᱥᱛᱨᱤ, ᱨᱟᱡᱽ ᱢᱤᱥᱛᱨᱤ ᱨᱮᱱ ᱦᱚᱸ ᱠᱤᱱᱛᱩ ᱠᱚᱢᱯᱤᱴᱤᱥᱚᱱ ᱦᱩᱭᱩᱜ ᱠᱟᱱᱟ᱾ ᱡᱩᱫᱤ ᱟᱢ ᱥᱠᱤᱞᱯᱷᱩᱞ ᱵᱟᱢ ᱵᱮᱱᱟᱜᱼᱟ, ᱛᱟᱦᱞᱮ ᱟᱢ ᱫᱚ ᱵᱟᱢ ᱞᱟᱦᱟ ᱫᱟᱲᱮᱭᱟᱜᱼᱟ᱾ ᱚᱱᱟ ᱠᱷᱟᱹᱛᱤᱨ ᱢᱤᱫᱴᱟᱝ ᱠᱟᱛᱷᱟ ᱜᱤᱧ ᱞᱟᱹᱭ ᱟᱵᱚᱱᱟ, ᱟᱵᱚᱣᱟᱜ ᱵᱤᱪᱟᱨ ᱫᱷᱟᱨᱟᱛᱮ ᱥᱴᱨᱚᱝ ᱠᱚᱜ ᱛᱟᱵᱚᱱ ᱯᱮ, ᱥᱮᱞᱯ ᱵᱤᱞᱤᱵᱷ ᱫᱚᱦᱚᱭ ᱛᱟᱵᱚᱱ ᱯᱮ, ᱱᱤᱡᱮᱨ ᱪᱮᱛᱟᱱ ᱨᱮ ᱠᱮᱴᱮᱡ ᱯᱟᱹᱛᱭᱟᱹᱣ ᱫᱚᱦᱚᱭ ᱛᱟᱵᱚᱱ ᱯᱮ, ᱧᱮᱞᱟᱵᱚᱱ ᱥᱟᱠᱥᱮᱥ ᱫᱚᱵᱚᱱ ᱧᱟᱢ ᱜᱮᱭᱟ᱾ ᱟᱨ ᱯᱷᱤᱡᱤᱠᱮᱞ ᱥᱟᱶ ᱥᱟᱶᱛᱮ ᱟᱵᱚ ᱢᱮᱱᱴᱟᱞ ᱦᱚᱸ ᱥᱴᱨᱚᱝ ᱦᱩᱭᱩᱜ ᱛᱟᱵᱚᱱᱟ᱾ ᱛᱚ ᱢᱮᱱᱴᱟᱞ ᱥᱴᱨᱚᱝ ᱠᱷᱟᱹᱛᱤᱨ ᱫᱚ ᱟᱵᱚ ᱢᱟᱱᱮ ᱯᱚᱡᱮᱴᱤᱵᱷ ᱛᱟᱦᱮᱸ ᱦᱩᱭᱩᱜ ᱛᱟᱵᱚᱱᱟ, ᱥᱴᱟᱰᱤ ᱦᱩᱭᱩᱜ ᱛᱟᱵᱚᱱᱟ, ᱵᱷᱟᱹᱜᱤ ᱦᱮᱵᱤᱴ ᱟᱵᱚᱣᱟᱜ ᱡᱤᱵᱚᱱ ᱨᱮ ᱮᱪᱤᱵᱷᱢᱮᱱᱴ ᱦᱩᱭᱩᱜ ᱛᱟᱵᱚᱱᱟ, ᱛᱚᱵᱮ ᱟᱵᱚ ᱢᱟᱱᱮ ᱯᱚᱡᱮᱴᱤᱵᱷᱚᱜᱼᱟ ᱵᱚᱱ᱾ ᱟᱨ ᱢᱤᱫᱴᱟᱝ ᱠᱟᱛᱷᱟ ᱢᱩᱪᱟᱹᱫ ᱨᱮ ᱱᱚᱣᱟ ᱜᱤᱧ ᱞᱟᱹᱭ ᱟᱵᱚᱱᱟ ᱡᱮ ᱟᱵᱚᱨᱮᱱ ᱥᱤᱞᱮᱠᱥᱚᱱ, ᱢᱟᱱᱮ ᱜᱟᱛᱮ ᱠᱚ ᱡᱚᱠᱷᱚᱱ ᱵᱚᱱ ᱥᱤᱞᱮᱠᱥᱚᱱ ᱠᱚᱣᱟ, ᱜᱟᱛᱮ ᱠᱷᱚᱱ ᱦᱚᱸ ᱠᱤᱱᱛᱩ ᱢᱟᱱᱮ ᱯᱚᱡᱮᱴᱤᱵᱷ ᱜᱟᱛᱮ ᱛᱟᱦᱮᱱ ᱠᱷᱩᱵ ᱡᱚᱨᱩᱨᱤ ᱠᱟᱱᱟ᱾ ᱠᱟᱨᱚᱱ ᱟᱵᱚᱣᱟᱜ ᱤᱱᱵᱷᱟᱨᱢᱮᱱᱴ ᱡᱮᱢᱚᱱ ᱛᱟᱦᱮᱱᱟ, ᱟᱵᱚᱣᱟᱜ ᱢᱮᱱᱴᱟᱞᱤᱴᱤ ᱦᱚᱸ ᱚᱱᱠᱟ ᱜᱮ ᱦᱩᱭᱩᱜᱼᱟ᱾ ᱡᱩᱫᱤ ᱟᱵᱚ ᱱᱮᱜᱮᱴᱤᱵᱷ ᱦᱚᱲ ᱥᱟᱞᱟᱜ ᱵᱚᱱ ᱢᱮᱥᱟᱜᱼᱟ, ᱛᱟᱦᱚᱞᱮ ᱟᱵᱚᱣᱟᱜ ᱦᱚᱸ ᱱᱮᱜᱮᱴᱤᱵᱷ ᱦᱩᱭᱩᱜᱼᱟ᱾ ᱡᱩᱫᱤ ᱯᱚᱡᱮᱴᱤᱵᱷ ᱦᱚᱲ ᱥᱟᱞᱟᱜ ᱵᱚᱱ ᱢᱮᱥᱟᱜᱼᱟ, ᱛᱟᱦᱚᱞᱮ ᱟᱵᱚ ᱴᱷᱮᱡ ᱦᱚᱸ ᱯᱚᱡᱮᱴᱤᱵᱷ ᱦᱩᱭᱩᱜᱼᱟ᱾ ᱛᱚ ᱚᱱᱟᱜᱤᱧ ᱞᱟᱹᱭ ᱟᱵᱚᱱᱟ ᱡᱮ ᱟᱵᱚᱣᱟᱜ ᱵᱤᱪᱟᱨ ᱫᱷᱟᱨᱟ ᱛᱮ ᱥᱴᱨᱚᱝ ᱠᱚᱜ ᱛᱟᱵᱚᱱ ᱯᱮ, ᱠᱩᱠᱢᱩ ᱧᱮᱞ ᱛᱟᱵᱚᱱ ᱯᱮ, ᱟᱨ ᱥᱮᱞᱯᱷ ᱵᱤᱞᱤᱯᱷ ᱫᱚᱦᱚᱭ ᱛᱟᱵᱚᱱ ᱯᱮ, ᱱᱤᱡᱮ ᱪᱮᱛᱟᱱ ᱨᱮ ᱠᱮᱴᱮᱡ ᱯᱟᱹᱛᱭᱟᱹᱣ ᱫᱚᱦᱚᱭ ᱛᱟᱵᱚᱱ ᱯᱮ, ᱟᱨ ᱡᱮ ᱠᱳᱱᱳ ᱥᱟᱠᱥᱮᱥ ᱨᱮ ᱢᱤᱫᱴᱟᱝ ᱮᱯᱷᱚᱨᱴ ᱤᱫᱤ ᱛᱟᱵᱚᱱ ᱯᱮ, ᱠᱚᱱᱥᱤᱥᱴᱮᱱᱥᱤ᱾ ᱧᱮᱞᱟᱵᱚᱱ ᱰᱮᱯᱷᱤᱱᱮᱴᱞᱤ ᱥᱟᱠᱥᱮᱥ ᱫᱚᱵᱚᱱ ᱧᱟᱢᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ, ᱧᱟᱯᱟᱢ ᱟᱵᱚᱱ ᱱᱟᱣᱟ ᱵᱷᱤᱰᱤᱭᱳ ᱨᱮ᱾ ᱡᱚᱦᱟᱨ᱾